ᱦᱟᱭ ᱮᱵᱷᱨᱤᱣᱟᱱ, ᱥᱟᱱᱟᱢ ᱠᱚᱜᱮ ᱡᱚᱦᱟᱨ᱾ ᱛᱚ ᱥᱚᱨᱦᱟᱭ ᱢᱟᱱᱟᱣ ᱵᱟᱲᱟ ᱠᱟᱛᱮ ᱚᱲᱟᱜ ᱛᱮ ᱣᱟᱯᱟᱥ ᱞᱮ ᱨᱩᱣᱟᱹᱲ ᱦᱮᱡ ᱮᱱᱟ᱾ ᱟᱨ ᱱᱚᱜᱼᱚᱭ ᱱᱚᱣᱟ ᱥᱟᱥᱟᱝ ᱛᱟᱦᱮᱸ ᱠᱟᱱᱟ, ᱞᱟᱦᱟ ᱨᱮᱜᱮ ᱠᱚ ᱟᱹᱜᱩ ᱦᱚᱴᱚ ᱟᱠᱟᱫ ᱞᱮ ᱛᱟᱦᱮᱱᱟ᱾ ᱛᱚ ᱚᱱᱟ ᱜᱮᱞᱤᱧ ᱥᱟᱯᱷᱟ ᱠᱟᱜ ᱠᱟᱱᱟ ᱛᱮᱦᱮᱧ ᱫᱚ᱾ ᱱᱚᱣᱟ ᱨᱮᱭᱟᱜ ᱜᱮ ᱦᱟᱸᱜ ᱥᱟᱥᱟᱝ ᱵᱮᱱᱟᱣ ᱦᱩᱭᱩᱜᱼᱟ᱾ ᱛᱚ ᱛᱟᱦᱮᱱ ᱛᱟᱵᱚ ᱯᱮ ᱯᱩᱨᱟᱹ ᱵᱷᱤᱰᱤᱭᱳ ᱨᱮ, ᱚᱠᱟ ᱞᱮᱠᱟ ᱱᱚᱣᱟ ᱥᱟᱥᱟᱝ ᱵᱮᱱᱟᱣᱮᱫ ᱠᱟᱱᱟᱞᱮ᱾ ᱟᱨ ᱯᱟᱹᱦᱤᱞ ᱫᱷᱟᱣ ᱤᱧ ᱦᱚᱸ ᱱᱚᱣᱟ ᱥᱟᱥᱟᱝ ᱤᱧ ᱵᱮᱱᱟᱣᱮᱫ᱾ ᱟᱨ ᱱᱚᱣᱟ ᱫᱚ ᱟᱞᱚᱢ ᱫᱚᱦᱚᱭᱟ, ᱯᱮᱦᱞᱮ ᱱᱚᱣᱟ ᱫᱚ ᱫᱟᱜ ᱦᱮᱰᱮᱡ ᱦᱩᱭᱩᱜᱼᱟ, ᱦᱳᱭ᱾ ᱦᱮᱰᱮᱡ ᱠᱟᱛᱮ? ᱦᱮᱸ, ᱦᱮᱰᱮᱡ ᱠᱟᱛᱮ ᱱᱚᱣᱟ ᱫᱟᱜ ᱞᱟᱝ ᱟᱛᱟᱝ ᱞᱟᱦᱟᱭᱟ᱾ ᱛᱚ ᱱᱤᱛᱚᱜ ᱫᱚ ᱚᱱᱟ ᱥᱟᱥᱟᱝ ᱞᱤᱧ ᱟᱹᱨᱩᱵ ᱥᱟᱯᱷᱟᱭᱮᱫ ᱠᱟᱱᱟ᱾ ᱟᱨ ᱱᱚᱣᱟ ᱛᱚ ᱥᱟᱞᱟ ᱵᱟᱫ ᱨᱮ ᱱᱤᱛᱚᱜ ᱱᱚᱣᱟ ᱫᱚ ᱯᱩᱨᱟᱹ ᱟᱹᱨᱩᱵ ᱥᱟᱯᱷᱟ ᱦᱩᱭᱩᱜᱼᱟ᱾ ᱟᱨ ᱯᱷᱤᱨ ᱤᱱᱟᱹ ᱵᱟᱫ ᱦᱮᱰᱮᱡ ᱦᱩᱭᱩᱜᱼᱟ ᱦᱟᱸᱜ᱾ ᱫᱟᱜ ᱵᱚᱫᱚᱞ ᱦᱩᱭᱩᱜᱼᱟ᱾ ᱤᱱᱟᱹ ᱫᱚ ᱫᱟᱜ ᱵᱚᱫᱚᱞ ᱛᱟᱞᱟᱝ ᱢᱮ᱾ ᱛᱚ ᱟᱹᱨᱩᱵ ᱞᱮᱠᱷᱟᱡ ᱫᱚ ᱵᱚᱞᱮ ᱱᱚᱣᱟ ᱨᱮᱭᱟᱜ ᱚᱱᱟ ᱦᱟᱥᱟ ᱠᱚ ᱥᱟᱯᱷᱟᱜᱼᱟ ᱢᱚᱡᱽ ᱜᱮ᱾ ᱛᱚ ᱚᱱᱠᱟ ᱥᱟᱯᱷᱟ ᱠᱟᱛᱮ ᱜᱮ ᱱᱚᱣᱟ ᱵᱮᱱᱟᱣ ᱦᱩᱭᱩᱜᱼᱟ᱾ ᱛᱚ ᱫᱟᱜ ᱦᱚᱸᱜᱼᱚᱭ ᱱᱚᱝᱠᱟ ᱦᱮᱰᱮᱡ ᱠᱟᱛᱮ ᱱᱚᱣᱟ ᱥᱟᱥᱟᱝ ᱱᱤᱛᱚᱜ ᱫᱚ ᱱᱚᱣᱟ ᱨᱮ ᱰᱟᱞᱟᱣ ᱦᱩᱭᱩᱜᱼᱟ᱾ ᱟᱨ ᱯᱷᱤᱨ ᱱᱚᱣᱟ ᱫᱚ ᱠᱚᱢ ᱟᱸᱪ ᱨᱮ 15 ᱥᱮ 20, ᱢᱚᱛᱞᱚᱵ 20-25 ᱢᱤᱱᱤᱴ ᱜᱷᱟᱹᱲᱤᱡ ᱦᱮᱰᱮᱡ ᱦᱩᱭᱩᱜᱼᱟ᱾ ᱛᱚ 25 ᱢᱤᱱᱤᱴ ᱞᱟᱜᱽᱵᱷᱟᱜᱽ ᱦᱩᱭᱱᱟ, ᱚᱱᱮ ᱚᱱᱠᱟ ᱫᱟᱜ ᱨᱮᱭᱟᱜ ᱨᱚᱝ ᱦᱚᱸ ᱵᱚᱫᱚᱞ ᱮᱱᱟ᱾ ᱟᱨ ᱚᱱᱠᱟ ᱠᱚ ᱞᱟᱹᱭ ᱟᱠᱟᱫ ᱛᱟᱦᱮᱱᱟ ᱤᱭᱩᱴᱤᱭᱩᱵ ᱨᱮᱜᱮ ᱠᱤ 25 ᱢᱤᱱᱤᱴ ᱜᱟᱱ ᱦᱮᱰᱮᱡ ᱦᱩᱭᱩᱜᱼᱟ᱾ ᱛᱚ ᱪᱚᱞᱚ ᱵᱚᱱᱫ ᱞᱮᱜᱮ ᱱᱚᱣᱟ᱾ ᱦᱩᱭᱱᱟ ᱵᱚᱱᱫ᱾ ᱟᱨ ᱤᱱᱟᱹ ᱵᱟᱫ ᱱᱚᱣᱟ ᱫᱚ ᱚᱣᱟᱨ ᱠᱟᱛᱮ ᱨᱮᱭᱟᱲ ᱫᱟᱜ ᱨᱮ ᱵᱷᱚᱨᱟᱣ ᱦᱩᱭᱩᱜᱼᱟ᱾ ᱩᱥᱟᱹᱨᱟ ᱨᱟᱲᱮᱡᱚᱜ ᱤᱭᱟᱹᱛᱮ ᱡᱟᱹᱱᱤᱡ ᱯᱟᱥᱮᱡ ᱠᱚ ᱢᱮᱱ ᱠᱟᱫ ᱛᱟᱦᱮᱱᱟ᱾ ᱤᱧ ᱫᱚ ᱯᱟᱹᱦᱤᱞ ᱫᱷᱟᱣ ᱱᱚᱣᱟᱧ ᱵᱮᱱᱟᱣᱮᱫ ᱠᱟᱱᱟ, ᱪᱮᱫ ᱦᱚᱸ ᱵᱟᱹᱧ ᱵᱟᱲᱟᱭᱟ᱾ ᱡᱮᱭᱥᱮ ᱠᱚ ᱞᱟᱹᱭ ᱠᱮᱫᱟ ᱚᱱᱠᱟ ᱜᱮ ᱵᱮᱱᱟᱣ ᱦᱩᱭᱩᱜ ᱠᱟᱱᱟ ᱛᱮᱦᱮᱧ ᱫᱚ᱾ ᱟᱨ ᱱᱚᱣᱟ ᱫᱟᱜ ᱫᱚ ᱨᱟᱲᱮᱡ ᱠᱟᱛᱮ ᱦᱟᱸᱜ ᱱᱚᱣᱟ ᱵᱟᱦᱟ ᱫᱟᱨᱮ ᱠᱚᱨᱮ ᱫᱩᱞᱟᱜ ᱦᱩᱭᱩᱜᱼᱟ᱾ ᱛᱚ ᱱᱤᱛᱚᱜ ᱫᱚ ᱨᱮᱭᱟᱲ ᱫᱟᱜ ᱨᱮ ᱪᱟᱰᱚ ᱠᱮᱫ ᱠᱷᱟᱡ ᱡᱚᱞᱫᱤ ᱨᱟᱲᱮᱡ ᱮᱱᱟ᱾ ᱟᱨ ᱦᱟᱞᱠᱟ ᱦᱟᱞᱠᱟ ᱦᱚᱭᱚ ᱠᱟᱛᱮ ᱱᱚᱣᱟ ᱤᱭᱟᱹ ᱠᱟᱜᱼᱟ ᱞᱮ, ᱠᱟᱫᱩᱠᱟᱥ ᱠᱟᱛᱮ ᱞᱮ ᱛᱟᱥᱮ ᱠᱟᱜᱼᱟ᱾ ᱦᱟᱱᱛᱮ ᱨᱮ ᱫᱤᱫᱤ ᱯᱩᱨᱟᱹ ᱚᱱᱟ ᱵᱚᱨᱟᱭ ᱚᱲᱮᱡ ᱮᱫ ᱛᱟᱞᱮᱭᱟ, ᱚᱱᱟ ᱨᱮᱜᱮ ᱦᱟᱸᱜ ᱛᱟᱥᱮ ᱦᱩᱭᱩᱜᱼᱟ᱾ ᱥᱮ ᱤᱱᱠᱟ ᱛᱮᱠᱚ ᱚᱱᱠᱟᱭᱟ ᱥᱮ ᱵᱟᱠᱚ ᱚᱱᱠᱟᱭᱟ? ᱱᱤᱭᱟᱹ ᱫᱚ ᱠᱟᱫᱩᱠᱟᱥ ᱜᱮ ᱵᱚ ᱛᱟᱥᱮᱭᱟ ᱱᱤᱭᱟᱹ ᱨᱮᱜᱮ᱾ ᱟᱨ ᱱᱚᱛᱮ ᱨᱮ ᱞᱚᱞᱤᱛᱟ ᱫᱤ ᱫᱚᱭ ᱠᱟᱫᱩᱠᱟᱥᱮᱫ ᱠᱟᱱ ᱛᱟᱞᱮᱭᱟ᱾ ᱛᱚ ᱠᱟᱫᱩᱠᱟᱥ ᱠᱟᱛᱮ ᱫᱚ ᱵᱚᱞᱮ ᱦᱟᱸᱜ ᱩᱥᱟᱹᱨᱟ ᱤᱭᱟᱹᱜ ᱛᱟᱞᱮᱭᱟ, ᱨᱚᱦᱚᱲ ᱦᱚᱸ ᱩᱥᱟᱹᱨᱟ ᱨᱚᱦᱚᱲᱚᱜᱼᱟ᱾ ᱟᱨ ᱮᱭᱥᱮ ᱜᱨᱟᱭᱱᱰᱟᱨ ᱨᱮ ᱦᱟᱸᱜ ᱞᱮ ᱨᱤᱫᱟ ᱦᱟᱸᱜ ᱥᱮ, ᱛᱚ ᱚᱱᱟ ᱦᱚᱸ ᱤᱱᱟᱹ ᱠᱷᱟᱡ ᱡᱚᱞᱫᱤ ᱨᱤᱫᱚᱜᱼᱟ, ᱚᱱᱟ ᱤᱭᱟᱹᱛᱮ᱾ ᱟᱨ ᱱᱟᱛᱮ ᱨᱮ ᱫᱤᱫᱤ ᱦᱚᱸᱭ ᱞᱟᱜᱟᱣ ᱠᱟᱱᱟ ᱦᱟᱹᱱᱤ᱾ ᱦᱚᱭᱚ ᱥᱟᱯᱷᱟᱭᱮᱫ ᱠᱟᱱᱟᱞᱤᱧ᱾ ᱞᱟᱹᱵᱤᱫ ᱜᱮᱛᱮ ᱟᱹᱰᱤ ᱢᱚᱡᱽ ᱥᱟᱨᱟ ᱤᱭᱟᱹᱜ ᱠᱟᱱᱟ ᱦᱟᱸᱜ, ᱠᱟᱫᱩᱠᱟᱥᱚᱜ ᱠᱟᱱᱟ᱾ ᱯᱷᱟᱭᱱᱟᱞᱤ ᱦᱚᱭᱚ ᱥᱟᱹᱛ ᱮᱱᱟ, ᱦᱚᱭᱚ ᱦᱚᱭᱚ ᱛᱮᱞᱤᱧ ᱦᱚᱭᱚ ᱞᱟᱸᱜᱟᱭᱮᱱᱟ᱾ ᱟᱨ ᱞᱚᱞᱤᱛᱟ ᱦᱚᱸ ᱱᱚᱰᱮ ᱜᱟᱥᱟᱣ ᱞᱟᱸᱜᱟᱭᱮᱱᱟ, ᱜᱟᱥᱟᱣ ᱞᱟᱸᱜᱟᱭᱮᱱᱟ, ᱟᱹᱰᱤ ᱞᱟᱸᱜᱟ ᱠᱟᱱᱟ ᱱᱚᱣᱟ ᱦᱚᱭᱚ᱾ ᱢᱤᱢᱤᱫ ᱜᱚᱴᱮᱡ ᱛᱮ ᱠᱟᱹᱴᱤᱡ ᱠᱟᱹᱴᱤᱡ ᱚᱱᱮ ᱚᱱᱠᱟᱭᱮᱱᱟ ᱥᱮ᱾ ᱛᱚ ᱥᱟᱹᱛ ᱴᱷᱤᱠ ᱠᱟᱱ ᱛᱟᱞᱮᱭᱟ ᱦᱟᱸᱜ ᱱᱤᱛᱚᱜ᱾ ᱛᱚ ᱯᱷᱟᱭᱱᱟᱞᱤ ᱱᱚᱜᱼᱚᱭ ᱦᱩᱭᱮᱱ ᱛᱟᱞᱮᱭᱟ᱾ ᱱᱤᱛᱚᱜ ᱫᱚ ᱥᱤᱛᱩᱝ ᱨᱮ ᱤᱫᱤ ᱠᱟᱜ ᱦᱩᱭᱩᱜᱼᱟ᱾ ᱢᱟ ᱫᱤᱫᱤ, ᱥᱟᱦᱚᱵᱚᱜᱼᱟ ᱥᱮ ᱵᱟᱝ, ᱯᱷᱟᱭᱞᱟᱣ ᱞᱟᱜᱟᱭ ᱢᱮ᱾ ᱪᱚᱴ ᱨᱤᱧ ᱯᱷᱟᱭᱞᱟᱣ ᱠᱮᱫ ᱥᱮ? ᱥᱟᱦᱚᱵᱚᱜᱼᱟ ᱥᱮ ᱵᱟᱝ ᱱᱚᱣᱟ ᱨᱮ? ᱟᱫᱚ ᱟᱢᱫᱟ ᱫᱚ ᱵᱟᱠᱷᱟᱡ ᱤᱫᱤᱭᱟ ᱟᱨᱦᱚᱸ ᱮᱴᱟᱜ᱾ ᱦᱩᱭᱩᱜᱼᱟ ᱦᱟᱝ? ᱦᱮᱸ, ᱦᱩᱭᱩᱜᱼᱟ, ᱤᱱᱟᱹᱜ ᱜᱮ ᱯᱷᱟᱭᱞᱟᱣ ᱢᱮ᱾ ᱱᱚᱣᱟ ᱞᱮ ᱛᱟᱥᱮᱭᱟ, ᱦᱮᱸ? ᱛᱤ ᱥᱟᱥᱟᱝ ᱠᱟᱱ ᱛᱟᱢᱟ? ᱥᱟᱥᱟᱝ ᱜᱮ᱾ ᱚᱱᱟ ᱵᱟᱝ ᱥᱟᱥᱟᱝ ᱞᱮᱱᱟ, ᱵᱮᱨᱮᱞ ᱛᱮᱠᱷᱟᱡ ᱵᱟᱝ ᱥᱟᱥᱟᱝ᱾ ᱵᱮᱨᱮᱞ ᱛᱮᱠᱷᱟᱡ ᱠᱟᱡᱟᱠ ᱥᱟᱥᱟᱝ ᱠᱚᱜᱼᱟ, ᱦᱟᱝ? ᱛᱚ ᱱᱚᱣᱟ ᱨᱚᱦᱚᱲᱚᱜ ᱨᱮ ᱞᱟᱜᱟᱜᱼᱟ ᱦᱟᱸᱜ ᱛᱤᱱᱟᱹᱜ ᱫᱤᱱ, ᱛᱚ ᱤᱱᱟᱹ ᱵᱟᱫ ᱟᱜᱮ ᱨᱮᱭᱟᱜ ᱵᱷᱤᱰᱤᱭᱳ ᱫᱚ ᱠᱚᱱᱴᱤᱱᱤᱭᱩ ᱦᱩᱭᱩᱜᱼᱟ᱾ ᱛᱷᱚᱲᱤ ᱱᱤᱭᱟᱹ ᱢᱟ ᱟᱞᱟᱜᱽ ᱜᱮ᱾ ᱦᱮᱸ, ᱚᱱᱟ ᱫᱚ ᱟᱞᱟᱜᱽ ᱨᱮᱱᱟᱜ ᱛᱮ ᱪᱤᱠᱟᱹᱛᱮ? ᱡᱟᱹᱱᱤᱡ ᱤᱫᱤ ᱦᱚᱴᱚ ᱠᱟᱜᱼᱟ ᱥᱮ? ᱦᱮᱸ, ᱫᱩ ᱤᱫᱤ ᱦᱚᱴᱚ ᱠᱟᱜ ᱢᱮ, ᱫᱩ᱾ ᱥᱤᱛᱩᱝ ᱪᱟᱵᱟᱜᱼᱟ ᱵᱟᱠᱷᱟᱡ᱾